ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱠᱟᱱᱟ SSC GD 2024-25 ᱨᱮᱭᱟᱜ ᱠᱟᱴ ᱚᱯᱷ ᱰᱤᱴᱮᱞᱥ ᱵᱚᱱ ᱧᱮᱞᱟ, ᱡᱟᱦᱟᱸ ᱫᱚ ᱡᱷᱟᱲᱠᱷᱚᱸᱰ ᱨᱮᱭᱟᱜ ᱟᱨ ᱳᱭᱮᱥᱴ ᱵᱮᱝᱜᱚᱞ ᱨᱮᱭᱟᱜ ᱤᱧ ᱞᱟᱹᱭ ᱟᱵᱚᱱᱟ, ᱢᱮᱞ ᱯᱷᱤᱢᱮᱞ ᱨᱮᱭᱟᱜ᱾ ᱟᱨ ᱱᱚᱣᱟ ᱫᱚ PET PST ᱨᱮᱭᱟᱜ ᱠᱟᱴ ᱚᱯᱷ ᱰᱤᱴᱮᱞᱥ ᱠᱟᱱᱟ᱾ ᱛᱚ ᱫᱮᱞᱟ ᱵᱚᱱ ᱧᱮᱞ ᱠᱟᱜ ᱞᱮᱜᱮ᱾ ᱛᱚ ᱜᱟᱛᱮ ᱠᱚ, ᱵᱳᱨᱰ ᱨᱮᱵᱚᱱ ᱧᱮᱞ ᱧᱟᱢ ᱮᱫᱟ ᱱᱤᱛᱚᱜ᱾ ᱛᱚ ᱫᱮᱞᱟ ᱵᱚᱱ ᱧᱮᱞ ᱠᱟᱜ ᱞᱮᱜᱮ ᱪᱮᱫ ᱞᱮᱠᱟ ᱢᱮᱱᱟᱜᱼᱟ᱾ ᱛᱚ ᱜᱟᱛᱮ ᱠᱚ, ᱱᱚᱰᱮ ᱵᱚᱱ ᱧᱮᱞ ᱧᱟᱢ ᱮᱫᱟ SSC GD ᱠᱚ 2024-25 ᱠᱟᱴ ᱚᱯᱷ ᱰᱤᱴᱮᱞᱥ᱾ ᱛᱚ ᱡᱟᱦᱟᱸ ᱫᱚ ᱢᱮᱱᱟᱜᱼᱟ ᱢᱮᱞ ᱠᱮᱱᱰᱤᱰᱮᱴ ᱨᱮᱭᱟᱜ ᱡᱷᱟᱲᱠᱷᱚᱸᱰ ᱠᱷᱚᱱ ᱵᱚᱱ ᱧᱮᱞ ᱫᱟᱲᱮᱭᱟᱜ ᱠᱟᱱᱟ᱾ ᱛᱚ ᱫᱮᱞᱟ ᱵᱚᱱ ᱧᱮᱞ ᱠᱟᱜ ᱞᱮᱜᱮ ᱪᱮᱫ ᱠᱚ ᱢᱮᱱᱟᱜᱼᱟ᱾ ᱛᱚ ᱱᱚᱣᱟ G ᱡᱟᱦᱟᱸ ᱚᱞ ᱢᱮᱱᱟᱜᱼᱟ, ᱚᱱᱟ ᱫᱚ ᱡᱮᱱᱟᱨᱮᱞ ᱮᱨᱤᱭᱟ ᱠᱟᱱᱟ, ᱟᱨ N ᱫᱚ ᱦᱩᱭᱩᱜ ᱠᱟᱱᱟ ᱱᱟᱠᱥᱟᱞ ᱮᱨᱤᱭᱟ᱾ ᱛᱚ ᱡᱮᱱᱟᱨᱮᱞ ᱮᱨᱤᱭᱟ ᱨᱮᱭᱟᱜ EWS ᱨᱮᱭᱟᱜ ᱠᱟᱴ ᱚᱯᱷ ᱛᱤᱱᱟᱹᱜ ᱪᱟᱞᱟᱣ ᱠᱟᱱᱟ? ᱛᱚ ᱵᱚᱱ ᱧᱮᱞ ᱫᱟᱲᱮᱭᱟᱜ ᱠᱟᱱᱟ ᱡᱷᱟᱲᱠᱷᱚᱸᱰ ᱨᱮ 102.36 ᱪᱟᱞᱟᱣ ᱠᱟᱱᱟ᱾ ᱟᱨ ᱱᱟᱠᱥᱟᱞ ᱮᱨᱤᱭᱟ ᱨᱮ ᱫᱚ ᱪᱟᱞᱟᱣ ᱠᱟᱱᱟ ᱦᱟᱸᱜ EWS ᱨᱮᱭᱟᱜ 42.51᱾ ᱟᱨ ᱱᱚᱰᱮ ᱜᱮ ᱚᱱᱠᱟ ᱵᱚᱱ ᱧᱮᱞ ᱧᱟᱢ ᱮᱫᱟ OBC ᱨᱮᱭᱟᱜ ᱡᱮᱱᱟᱨᱮᱞ ᱨᱮᱭᱟᱜ ᱪᱟᱞᱟᱣ ᱠᱟᱱᱟ 121.64, OBC Naxal ᱮᱨᱤᱭᱟ ᱨᱮᱭᱟᱜ ᱪᱟᱞᱟᱣ ᱠᱟᱱᱟ 93.11᱾ ᱟᱨ ᱚᱱᱠᱟᱜᱮ SC ST ᱨᱮᱭᱟᱜ ᱪᱟᱞᱟᱣ ᱠᱟᱱᱟ, SC general ᱵᱚᱱ ᱧᱮᱞ ᱧᱟᱢ ᱮᱫᱟ ᱱᱚᱰᱮ 98.65, ᱟᱨ ᱱᱟᱠᱥᱟᱞ ᱮᱨᱤᱭᱟ ᱨᱮᱭᱟᱜ ᱪᱟᱞᱟᱣ ᱠᱟᱱᱟ SC ᱨᱮᱭᱟᱜ 62.53᱾ ᱛᱚ ᱚᱱᱠᱟ ᱜᱮᱵᱚᱱ ᱧᱮᱞ ᱧᱟᱢ ᱮᱫᱟ ST ᱨᱮᱭᱟᱜ ᱵᱚᱱ ᱧᱮᱞ ᱧᱟᱢ ᱮᱫᱟ ᱡᱮᱱᱟᱨᱮᱞ ᱮᱨᱤᱭᱟ ᱨᱮᱭᱟᱜ 113.90 ᱪᱟᱞᱟᱣ ᱠᱟᱱᱟ, ᱟᱨ ST ᱨᱮᱭᱟᱜ ᱱᱚᱰᱮ ᱱᱟᱠᱥᱟᱞ ᱮᱨᱤᱭᱟ ᱨᱮ ᱪᱟᱞᱟᱣ ᱠᱟᱱᱟ 101.22᱾ ᱛᱚ ᱚᱱᱠᱟ ᱵᱚᱱ ᱧᱮᱞ ᱧᱟᱢ ᱮᱫᱟ ᱱᱚᱰᱮ UR general ᱨᱮᱭᱟᱜ ᱵᱚᱱ ᱧᱮᱞ ᱧᱟᱢ ᱮᱫᱟ ᱱᱚᱰᱮ ᱡᱮᱱᱟᱨᱮᱞ ᱮᱨᱤᱭᱟ ᱨᱮᱭᱟᱜ 119.62, ᱟᱨ ᱱᱟᱠᱥᱟᱞ ᱮᱨᱤᱭᱟ ᱨᱮ ᱪᱟᱞᱟᱣ ᱠᱟᱱᱟ ᱡᱮᱱᱟᱨᱮᱞ ᱨᱮᱱ 91.95᱾ ᱛᱚ ᱜᱟᱛᱮ ᱠᱚ, ᱱᱚᱰᱮ ᱛᱟᱦᱮᱸ ᱠᱟᱱᱟ ᱯᱷᱤᱢᱮᱞ ᱠᱮᱱᱰᱤᱰᱮᱴ ᱨᱮᱭᱟᱜ᱾ ᱟᱨ ᱱᱚᱰᱮ ᱵᱚᱱ ᱧᱮᱞ ᱧᱟᱢ ᱮᱫᱟ ᱢᱮᱞ ᱠᱮᱱᱰᱤᱰᱮᱴ ᱨᱮᱭᱟᱜ, ᱚᱸᱰᱮ ᱵᱚᱱ ᱧᱮᱞ ᱧᱟᱢ ᱮᱫᱟ ᱠᱟᱴ ᱚᱯᱷ᱾ ᱱᱚᱣᱟ ᱫᱚ ᱡᱷᱟᱲᱠᱷᱚᱸᱰ ᱨᱮᱭᱟᱜ ᱢᱮᱞ ᱠᱮᱱᱰᱤᱰᱮᱴ ᱨᱮᱭᱟᱜ ᱠᱟᱱᱟ᱾ ᱛᱚ ᱚᱸᱰᱮ ᱵᱚᱱ ᱧᱮᱞ ᱧᱟᱢ ᱮᱫᱟ ᱡᱮᱱᱟᱨᱮᱞ ᱮᱨᱤᱭᱟ ᱨᱮ ᱪᱟᱞᱟᱣ ᱠᱟᱱᱟ ESM ᱨᱮᱭᱟᱜ 80.98, ᱟᱨ ᱱᱟᱠᱥᱟᱞ ᱮᱨᱤᱭᱟ ᱨᱮ ᱪᱟᱞᱟᱣ ᱠᱟᱱᱟ ESM ᱨᱮᱭᱟᱜ 63.22᱾ ᱟᱨ ᱚᱱᱠᱟᱜᱮ EWS ᱨᱮᱭᱟᱜ ᱪᱟᱞᱟᱣ ᱠᱟᱱᱟ ᱡᱮᱱᱟᱨᱮᱞ ᱮᱨᱤᱭᱟ ᱨᱮᱭᱟᱜ 105.47, ᱟᱨ ESM Naxal ᱮᱨᱤᱭᱟ ᱨᱮ ᱪᱟᱞᱟᱣ ᱠᱟᱱᱟ 57.53᱾ ᱟᱨ ᱱᱚᱰᱮ OBC ᱨᱮᱭᱟᱜ ᱡᱮᱱᱟᱨᱮᱞ ᱮᱨᱤᱭᱟ ᱨᱮ ᱪᱟᱞᱟᱣ ᱠᱟᱱᱟ 116.19, ᱟᱨ OBC Naxal ᱮᱨᱤᱭᱟ ᱨᱮ ᱪᱟᱞᱟᱣ ᱠᱟᱱᱟ 86.64᱾ ᱚᱱᱠᱟ ᱱᱚᱰᱮ ᱦᱚᱸ ᱪᱟᱞᱟᱣ ᱠᱟᱱᱟ SC category ᱨᱮᱭᱟᱜ ᱡᱮᱱᱟᱨᱮᱞ ᱮᱨᱤᱭᱟ ᱨᱮ ᱪᱟᱞᱟᱣ ᱠᱟᱱᱟ 94.88, ᱟᱨ SC Naxal ᱮᱨᱤᱭᱟ ᱨᱮ ᱪᱟᱞᱟᱣ ᱠᱟᱱᱟ 37.60᱾ ᱟᱨ ᱱᱚᱰᱮ ᱪᱟᱞᱟᱣ ᱠᱟᱱᱟ SC ST ᱨᱮᱵᱚᱱ ᱧᱮᱞ ᱧᱟᱢ ᱮᱫᱟ, ᱡᱮᱱᱟᱨᱮᱞ ᱮᱨᱤᱭᱟ ᱨᱮ ST ᱨᱮᱵᱚᱱ ᱧᱮᱞ ᱧᱟᱢ ᱮᱫᱟ 100.18᱾ ᱟᱨ ᱱᱟᱠᱥᱟᱞ ᱨᱮᱭᱟᱜ ᱪᱟᱞᱟᱣ ᱠᱟᱱᱟ 92.37᱾ ᱟᱨ ᱚᱱᱠᱟᱜᱮ UR general ᱨᱮᱭᱟᱜ ᱵᱚᱱ ᱧᱮᱞ ᱧᱟᱢ ᱮᱫᱟ, ᱡᱮᱱᱟᱨᱮᱞ ᱮᱨᱤᱭᱟ ᱨᱮᱭᱟᱜ UR category ᱨᱮᱱ ᱡᱟᱦᱟᱸ ᱫᱚ 114.10 ᱪᱟᱞᱟᱣ ᱠᱟᱱᱟ᱾ ᱟᱨ ᱱᱟᱠᱥᱟᱞ ᱮᱨᱤᱭᱟ ᱨᱮ ᱪᱟᱞᱟᱣ ᱠᱟᱱᱟ ᱦᱟᱸᱜ UR ᱨᱮᱱ 82.94᱾ ᱛᱚ ᱱᱚᱣᱟ ᱫᱚ ᱛᱟᱦᱮᱸ ᱠᱟᱱᱟ ᱡᱷᱟᱲᱠᱷᱚᱸᱰ ᱨᱮᱭᱟᱜ ᱠᱟᱴ ᱚᱯᱷ ᱛᱟᱦᱮᱸ ᱠᱟᱱᱟ ᱢᱮᱞ ᱠᱮᱱᱰᱤᱰᱮᱴ ᱨᱮᱭᱟᱜ᱾ ᱟᱨ ᱜᱟᱛᱮ ᱠᱚ ᱱᱚᱰᱮ ᱵᱚᱱ ᱧᱮᱞ ᱧᱟᱢ ᱮᱫᱟ ᱢᱮᱞ ᱠᱮᱱᱰᱤᱰᱮᱴ ᱨᱮᱭᱟᱜ ᱳᱭᱮᱥᱴ ᱵᱮᱝᱜᱚᱞ ᱨᱮᱭᱟᱜ ᱠᱟᱴ ᱚᱯᱷ, ᱡᱟᱦᱟᱸ ᱫᱚ ᱡᱷᱟᱲᱠᱷᱚᱸᱰ ᱨᱮᱭᱟᱜ ᱯᱚᱲᱚᱥᱤ ᱠᱟᱱᱟ᱾ ᱫᱮᱞᱟ ᱚᱱᱟ ᱦᱚᱸᱵᱚᱱ ᱧᱮᱞ ᱠᱟᱜ ᱞᱮᱜᱮ ᱪᱮᱫ ᱞᱮᱠᱟ ᱢᱮᱱᱟᱜᱼᱟ᱾ ᱵᱚᱨᱰᱟᱨ ᱮᱨᱤᱭᱟ ᱱᱚᱰᱮ ᱫᱚ ᱯᱟᱲᱟᱜ ᱠᱟᱱᱟ ᱦᱟᱸᱜ, ᱵᱚᱨᱰᱟᱨ ᱦᱚᱸ ᱢᱮᱱᱟᱜᱼᱟ᱾ ᱱᱚᱰᱮ ᱫᱚ ᱯᱮᱭᱟ ᱮᱨᱤᱭᱟ ᱢᱮᱱᱟᱜ ᱠᱟᱫᱟ ᱦᱟᱸᱜ᱾ ᱱᱚᱰᱮ ᱫᱚ ᱯᱮᱭᱟ ᱮᱨᱤᱭᱟ ᱢᱮᱱᱟᱜᱼᱟ ᱦᱟᱸᱜ, ᱵᱚᱨᱰᱟᱨ ᱮᱨᱤᱭᱟ ᱢᱮᱱᱟᱜᱼᱟ, ᱟᱨ ᱡᱮᱱᱟᱨᱮᱞ ᱮᱨᱤᱭᱟ ᱢᱮᱱᱟᱜᱼᱟ, ᱟᱨ ᱱᱟᱠᱥᱟᱞ ᱮᱨᱤᱭᱟ ᱢᱮᱱᱟᱜᱼᱟ ᱦᱟᱸᱜ᱾ ᱟᱫᱚ ᱯᱮᱭᱟ ᱮᱨᱤᱭᱟ ᱨᱮᱭᱟᱜ ᱠᱟᱴ ᱚᱯᱷ ᱱᱚᱰᱮ ᱫᱚ ᱞᱟᱜᱟᱣ ᱠᱟᱱᱟ᱾ ᱛᱚ ᱫᱮᱞᱟ ᱵᱚᱱ ᱧᱮᱞ ᱠᱟᱜ ᱞᱮᱜᱮ᱾ ᱵᱚᱨᱰᱟᱨ ᱮᱨᱤᱭᱟ ᱨᱮ ESM category ᱨᱮᱭᱟᱜ ᱪᱟᱞᱟᱣ ᱠᱟᱱᱟ 57.24᱾ ᱛᱚ ᱵᱟᱲᱟᱭ ᱜᱮᱭᱟᱵᱚᱱ ᱳᱭᱮᱥᱴ ᱵᱮᱝᱜᱚᱞ ᱨᱮᱭᱟᱜ ᱠᱟᱴ ᱚᱯᱷ ᱫᱚ ᱟᱹᱰᱤ ᱠᱚᱢ ᱪᱟᱞᱟᱜᱼᱟ᱾ ᱟᱨ ᱡᱮᱱᱟᱨᱮᱞ ᱮᱨᱤᱭᱟ ᱫᱚ ᱪᱟᱞᱟᱣ ᱠᱟᱱᱟ ESM ᱨᱮᱭᱟᱜ 42.52᱾ ᱟᱨ EWS ᱨᱮᱭᱟᱜ ᱪᱟᱞᱟᱣ ᱠᱟᱱᱟ ᱵᱚᱨᱰᱟᱨ ᱮᱨᱤᱭᱟ ᱨᱮᱭᱟᱜ 40.32, ᱢᱚᱛᱞᱚᱵ ᱟᱹᱰᱤ ᱠᱚᱢ ᱜᱮ ᱪᱟᱞᱟᱣ ᱠᱟᱱᱟ᱾ ᱡᱟᱦᱟᱸ ᱵᱚᱱ ᱢᱮᱱ ᱠᱮᱭᱟ ᱱᱚᱰᱮ ᱛᱟᱦᱮᱸ ᱠᱟᱱᱟ A question ᱨᱮᱭᱟᱜ 2 ᱱᱚᱢᱵᱚᱨ ᱠᱟᱛᱮ ᱛᱟᱦᱮᱸ ᱠᱟᱱᱟ, ᱡᱟᱦᱟᱸ ᱫᱚ 20 ᱠᱚᱥᱪᱮᱱ ᱮᱢ ᱥᱚᱞᱵᱷ ᱞᱮᱠᱷᱟᱱ ᱥᱟᱹᱦᱤ ᱛᱟᱹᱨᱤᱠᱟ ᱛᱮ, ᱛᱚ 40 ᱱᱚᱢᱵᱚᱨ ᱟᱨᱟᱢ ᱛᱮᱢ ᱧᱟᱢ ᱮᱫᱟ᱾ ᱛᱚ ᱱᱚᱰᱮ ᱵᱚᱱ ᱧᱮᱞ ᱧᱟᱢ ᱮᱫᱟ ᱤᱥᱠᱮ ᱵᱟᱫ EWS ᱨᱮᱭᱟᱜ ᱡᱮᱱᱟᱨᱮᱞ ᱠᱮᱴᱟᱜᱚᱨᱤ ᱨᱮᱭᱟᱜ 63.68, ᱟᱨ EWS ᱨᱮᱭᱟᱜ ᱱᱟᱠᱥᱟᱞ ᱮᱨᱤᱭᱟ ᱪᱟᱞᱟᱣ ᱠᱟᱱᱟ 57.02᱾ ᱚᱱᱠᱟ OBC ᱨᱮᱭᱟᱜ ᱪᱟᱞᱟᱣ ᱠᱟᱱᱟ ᱵᱚᱨᱰᱟᱨ ᱮᱨᱤᱭᱟ ᱨᱮᱭᱟᱜ 64.52, ᱟᱨ ᱚᱱᱠᱟ OBC ᱨᱮᱭᱟᱜ ᱡᱮᱱᱟᱨᱮᱞ ᱮᱨᱤᱭᱟ ᱪᱟᱞᱟᱣ ᱠᱟᱱᱟ 85.68, ᱱᱟᱠᱥᱟᱞ ᱮᱨᱤᱭᱟ OBC ᱨᱮᱭᱟᱜ ᱪᱟᱞᱟᱣ ᱠᱟᱱᱟ 56.04, ᱟᱨ SC category ᱨᱮᱭᱟᱜ ᱵᱚᱨᱰᱟᱨ ᱮᱨᱤᱭᱟ ᱨᱮ ᱪᱟᱞᱟᱣ ᱠᱟᱱᱟ 78.22, ᱟᱨ SC category ᱨᱮᱭᱟᱜ ᱡᱮᱱᱟᱨᱮᱞ ᱮᱨᱤᱭᱟ ᱨᱮ ᱪᱟᱞᱟᱣ ᱠᱟᱱᱟ 83.42, ᱱᱟᱠᱥᱟᱞ ᱮᱨᱤᱭᱟ SC ᱨᱮ ᱪᱟᱞᱟᱣ ᱠᱟᱱᱟ 41.30, ᱟᱨ ᱱᱚᱰᱮ SC ᱢᱟ ᱦᱩᱭᱱᱟ᱾ ᱟᱪᱪᱷᱟ, ST ᱨᱮ ᱵᱚᱱ ᱧᱮᱞ ᱧᱟᱢ ᱮᱫᱟ ᱱᱚᱰᱮ ST category ᱨᱮᱭᱟᱜ ᱵᱚᱨᱰᱟᱨ ᱮᱨᱤᱭᱟ ᱨᱮ ᱪᱟᱞᱟᱣ ᱠᱟᱱᱟ 82.94, ᱡᱮᱱᱟᱨᱮᱞ ᱮᱨᱤᱭᱟ ST ᱨᱮᱭᱟᱜ ᱪᱟᱞᱟᱣ ᱠᱟᱱᱟ 90.33, ᱟᱨ ᱱᱟᱠᱥᱟᱞ ᱮᱨᱤᱭᱟ ST ᱨᱮᱭᱟᱜ ᱪᱟᱞᱟᱣ ᱠᱟᱱᱟ 93.15᱾ ᱟᱨ UR ᱨᱮᱭᱟᱜ ᱵᱚᱱ ᱧᱮᱞ ᱧᱟᱢ ᱮᱫᱟ ᱡᱮᱱᱟᱨᱮᱞ ᱠᱮᱴᱟᱜᱚᱨᱤ ᱨᱮᱭᱟᱜ ᱵᱚᱨᱰᱟᱨ ᱮᱨᱤᱭᱟ ᱨᱮ ᱪᱟᱞᱟᱣ ᱠᱟᱱᱟ 78.45, ᱟᱨ ᱡᱮᱱᱟᱨᱮᱞ ᱮᱨᱤᱭᱟ UR ᱨᱮᱭᱟᱜ ᱪᱟᱞᱟᱣ ᱠᱟᱱᱟ 91.16, ᱟᱨ ᱱᱟᱠᱥᱟᱞ ᱮᱨᱤᱭᱟ UR ᱨᱮ ᱪᱟᱞᱟᱣ ᱠᱟᱱᱟ 63.61᱾ ᱛᱚ ᱱᱚᱜᱼᱚ ᱱᱚᱝᱠᱟ ᱛᱟᱦᱮᱸ ᱠᱟᱱᱟ ᱠᱟᱴ ᱚᱯᱷ, ᱡᱟᱦᱟᱸ ᱫᱚ ᱳᱭᱮᱥᱴ ᱵᱮᱝᱜᱚᱞ ᱨᱮᱭᱟᱜ᱾ ᱟᱨ ᱡᱷᱟᱲᱠᱷᱚᱸᱰ ᱨᱮᱭᱟᱜ ᱦᱚᱸ ᱧᱮᱞ ᱧᱟᱢ ᱠᱮᱫᱟ ᱢᱮᱞ ᱯᱷᱤᱢᱮᱞ᱾ ᱳᱭᱮᱥᱴ ᱵᱮᱝᱜᱚᱞ ᱨᱮᱭᱟᱜ ᱫᱚ ᱯᱷᱤᱢᱮᱞ ᱠᱮᱴᱮᱜᱚᱨᱤ ᱨᱮᱭᱟᱜ ᱫᱚ ᱵᱟᱹᱧ ᱟᱹᱜᱩ ᱠᱟᱫᱟ᱾ ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱡᱩᱫᱤ ᱯᱮ ᱠᱷᱚᱡᱚᱜ ᱠᱟᱱᱟ ᱚᱱᱟ ᱨᱮᱭᱟᱜ ᱵᱷᱤᱰᱤᱭᱳ ᱦᱚᱸᱧ ᱟᱹᱜᱩᱭᱟ᱾ ᱟᱨ ᱜᱟᱛᱮ ᱠᱚ, ᱚᱱᱟ ᱫᱚ ᱯᱷᱟᱭᱱᱮᱞ ᱠᱟᱴ ᱚᱯᱷ ᱫᱚ ᱦᱟᱸᱜ ᱵᱟᱝ ᱠᱟᱱᱟ᱾ ᱯᱷᱟᱭᱱᱮᱞ ᱠᱟᱴ ᱚᱯᱷ ᱫᱚ ᱦᱟᱸᱜ ᱡᱚᱠᱷᱚᱱ ᱢᱮᱰᱤᱠᱮᱞ ᱟᱨ DV ᱠᱚᱢᱯᱞᱤᱴᱚᱜᱼᱟ, ᱤᱱᱟᱹ ᱵᱟᱫᱽ ᱜᱮ ᱯᱷᱟᱭᱱᱮᱞ ᱠᱟᱴ ᱚᱯᱷ ᱟᱣᱩᱴᱚᱜᱼᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ ᱜᱟᱛᱮ ᱠᱚ᱾ ᱛᱚ ᱜᱟᱛᱮ ᱠᱚ, ᱵᱷᱤᱰᱤᱭᱳ ᱡᱟᱹᱥᱛᱤ ᱵᱟᱹᱧ ᱞᱟᱢᱵᱟᱭᱮᱫᱟ, ᱱᱚᱰᱮ ᱦᱟᱹᱵᱤᱡ ᱜᱮ ᱛᱟᱦᱮᱸ ᱠᱟᱱᱟ᱾ ᱛᱚ ᱥᱟᱱᱟᱢ ᱠᱚ ᱡᱚᱦᱟᱨ, ᱡᱟᱭ ᱦᱤᱱᱫ᱾